ᱠᱩᱠᱞᱤ ᱫᱚ ᱱᱚᱣᱟ ᱠᱟᱱᱟ ᱡᱮ ᱢᱤᱫ ᱠᱤᱛᱟᱹ ᱜᱟᱭᱟᱱ ᱞᱟᱹᱭᱛᱮ ᱪᱮᱫ ᱮᱢ ᱵᱩᱡᱷᱟᱹᱣᱟ? ᱱᱚᱣᱟ ᱨᱮᱱᱟᱜ ᱦᱟᱹᱴᱤᱧ ᱟᱨ ᱛᱮᱛᱮᱫ ᱠᱚ ᱚᱞ ᱥᱚᱫᱚᱨ ᱢᱮ᱾ ᱫᱮᱞᱟ ᱛᱟᱦᱚᱞᱮ ᱵᱟᱲᱟᱭ ᱞᱮᱜᱮ᱾ ᱢᱤᱫ ᱠᱤᱛᱟᱹ ᱜᱟᱭᱟᱱ ᱫᱚ ᱱᱚᱝᱠᱟᱱ ᱜᱟᱭᱟᱱ ᱥᱤᱨᱡᱚᱱ ᱠᱟᱱᱟ, ᱡᱟᱦᱟᱸ ᱨᱮ ᱢᱟᱹᱱᱢᱤ ᱥᱤᱨᱡᱚᱱ ᱨᱮᱱᱟᱜ ᱢᱤᱫ ᱯᱟᱦᱴᱟ, ᱢᱤᱫ ᱪᱚᱨᱤᱛ, ᱢᱤᱫ ᱟᱱᱟᱴ ᱟᱨ ᱢᱤᱫ ᱵᱷᱟᱵᱽ ᱨᱮᱱᱟᱜ ᱮ ᱟᱸᱜᱚᱪ ᱦᱚᱪᱚ ᱵᱚᱱᱟᱭ᱾ ᱢᱤᱫ ᱠᱤᱛᱟᱹ ᱜᱟᱭᱟᱱ ᱨᱮᱱᱟᱜ ᱨᱟᱣᱟᱞ ᱢᱟᱱᱮ ᱫᱚ ᱦᱩᱭᱩᱜ ᱠᱟᱱᱟ ᱢᱤᱫ ᱡᱚᱠᱷᱮᱡ ᱟᱱᱟᱜ ᱜᱟᱭᱟᱱ᱾ ᱤᱠᱷᱟᱹᱱ ᱜᱟᱭᱟᱱ ᱠᱷᱚᱱ ᱫᱚ ᱢᱤᱫ ᱠᱤᱛᱟᱹ ᱜᱟᱭᱟᱱ ᱨᱮᱱᱟᱜ ᱠᱟᱹᱨᱤ ᱟᱨ ᱯᱟᱹᱨᱥᱤ ᱫᱷᱟᱹᱲ ᱫᱚ ᱵᱷᱮᱜᱟᱨ ᱜᱮᱭᱟ᱾ ᱢᱮᱱᱠᱷᱟᱱ ᱚᱱᱟ ᱠᱚᱨᱮᱱᱟᱜ ᱥᱚᱱᱫᱚᱨ ᱨᱮ ᱯᱚᱨᱚᱠ ᱛᱟᱦᱮᱱᱟ᱾ ᱢᱤᱫ ᱠᱤᱛᱟᱹ ᱜᱟᱭᱟᱱ ᱫᱚ ᱵᱟᱨ ᱞᱮᱠᱟᱱᱟᱜ ᱢᱮᱱᱟᱜᱼᱟ᱾ ᱢᱤᱫ ᱞᱮᱠᱟᱱ ᱢᱤᱫ ᱠᱤᱛᱟᱹ ᱜᱟᱭᱟᱱ ᱫᱚ ᱱᱚᱝᱠᱟᱱᱟᱜ, ᱡᱟᱦᱟᱸ ᱨᱮ ᱢᱤᱫᱴᱟᱝ ᱥᱩᱢᱩᱝ ᱫᱨᱤᱥᱥᱚ ᱥᱮ ᱧᱮᱧᱮᱞᱚᱢ ᱛᱟᱦᱮᱱᱟ ᱟᱨ ᱢᱤᱫᱴᱟᱝ ᱥᱩᱢᱩᱝ ᱫᱨᱤᱥᱥᱚ ᱪᱮᱛᱟᱱ ᱨᱮ ᱥᱟᱱᱟᱢ ᱢᱤᱫ ᱠᱤᱛᱟᱹ ᱜᱟᱭᱟᱱ ᱫᱚ ᱯᱟᱴᱷᱚᱜᱼᱟ᱾ ᱫᱚᱥᱟᱨ ᱞᱮᱠᱟᱱᱟᱜ ᱢᱤᱫ ᱠᱤᱛᱟᱹ ᱜᱟᱭᱟᱱ ᱫᱚ ᱚᱱᱟ ᱠᱟᱱᱟ, ᱡᱟᱦᱟᱸ ᱨᱮᱫᱚ ᱟᱭᱢᱟ ᱞᱮᱠᱟᱱ ᱜᱚᱴᱟᱱ ᱫᱨᱤᱥᱥᱚ ᱨᱮᱱᱟᱜ ᱯᱟᱱᱛᱷᱟ ᱛᱟᱦᱮᱱᱟ᱾ ᱢᱤᱫ ᱠᱤᱛᱟᱹ ᱜᱟᱭᱟᱱ ᱨᱮᱱᱟᱜ ᱛᱮᱛᱮᱫ ᱠᱚ᱾ ᱢᱤᱫ ᱠᱤᱛᱟᱹ ᱜᱟᱭᱟᱱ ᱨᱮᱫᱚ ᱢᱩᱲ ᱯᱮ ᱞᱮᱠᱟᱱ ᱛᱮᱛᱮᱫ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱜᱩᱴᱳ ᱠᱟᱛᱷᱟ, ᱪᱚᱨᱤᱛ ᱟᱨ ᱜᱟᱯᱟᱞᱢᱟᱨᱟᱣ᱾ ᱱᱤᱛᱚᱜ ᱱᱚᱣᱟ ᱯᱮᱭᱟ ᱨᱮᱱᱟᱜ ᱛᱮᱛᱮᱫ ᱜᱮᱵᱚᱱ ᱧᱮᱞ ᱞᱮᱜᱮ᱾ 1 ᱱᱟᱢᱵᱟᱨ ᱨᱮ ᱢᱮᱱᱟᱜᱼᱟ ᱜᱩᱴᱳ ᱠᱟᱛᱷᱟ ᱥᱮ ᱠᱟᱛᱷᱟ ᱵᱚᱥᱛᱩ᱾ ᱢᱤᱫ ᱠᱤᱛᱟᱹ ᱜᱟᱭᱟᱱ ᱨᱮ ᱜᱩᱴᱳ ᱠᱟᱛᱷᱟ ᱫᱚ ᱛᱟᱦᱮᱱᱟ ᱤᱠᱷᱟᱹᱱ ᱟᱹᱰᱤ ᱦᱩᱰᱤᱧ ᱛᱮ᱾ ᱱᱚᱣᱟ ᱜᱩᱴᱳ ᱠᱟᱛᱷᱟ ᱫᱚ ᱡᱟᱦᱟᱱ ᱜᱷᱚᱴᱚᱱᱟ ᱨᱮᱱᱟᱜ ᱢᱩᱦᱤᱢ ᱠᱷᱚᱱ ᱮᱛᱚᱦᱚᱵ ᱠᱟᱛᱮ ᱠᱩᱠᱞᱤ ᱨᱟᱠᱟᱵ ᱛᱩᱞᱩᱡ ᱦᱟᱦᱟᱲᱟ ᱵᱷᱟᱵᱽᱛᱮ ᱢᱩᱪᱟᱹᱫᱚᱜᱼᱟ᱾ ᱢᱤᱫ ᱠᱤᱛᱟᱹ ᱜᱟᱭᱟᱱ ᱨᱮᱱᱟᱜ ᱜᱩᱴᱳ ᱠᱟᱛᱷᱟ ᱫᱚ ᱡᱟᱣᱜᱮ ᱠᱩᱠᱞᱤ ᱨᱟᱠᱟᱵᱟ, ᱤᱠᱷᱟᱹᱱ ᱵᱤᱪᱟᱹᱨ ᱛᱮᱫᱚ ᱵᱟᱭ ᱥᱚᱫᱚᱨ ᱩᱛᱟᱹᱨᱟᱭ᱾ ᱞᱟᱹᱴᱷᱩ ᱜᱟᱭᱟᱱ ᱨᱮᱱᱟᱜ ᱜᱩᱴᱳ ᱠᱟᱛᱷᱟ ᱨᱮᱫᱚ ᱱᱚᱝᱠᱟ ᱵᱟᱝ ᱦᱩᱭᱩᱜᱼᱟ᱾ ᱱᱚᱣᱟ ᱨᱮᱱᱟᱜ ᱥᱟᱱᱟᱢ ᱜᱩᱴᱳ ᱠᱟᱛᱷᱟ ᱡᱟᱦᱟᱸ ᱢᱤᱫᱴᱟᱝ ᱴᱷᱟᱶ ᱡᱟᱭᱜᱟ ᱨᱮᱱᱟᱜ ᱦᱩᱭᱩᱜᱼᱟ, ᱜᱟᱭᱟᱱ ᱨᱮᱱᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱩᱢᱤᱫ ᱫᱚ ᱡᱤᱭᱟᱹᱲ ᱜᱮ ᱛᱟᱦᱮᱱᱟ᱾ ᱱᱚᱣᱟ ᱨᱮᱱᱟᱜ ᱢᱩᱪᱟᱹᱫ ᱦᱚᱸ ᱟᱹᱰᱤ ᱟᱪᱠᱟ ᱜᱮ ᱦᱩᱭ ᱥᱚᱫᱚᱨᱚᱜᱼᱟ᱾ ᱫᱚᱥᱟᱨᱟᱜ ᱛᱮᱛᱮᱫ ᱫᱚ ᱦᱩᱭᱩᱜ ᱠᱟᱱᱟ ᱡᱮᱢᱚᱱ ᱪᱚᱨᱤᱛ᱾ ᱞᱟᱹᱴᱷᱩ ᱜᱟᱭᱟᱱ ᱞᱮᱠᱟ ᱢᱤᱫ ᱠᱤᱛᱟᱹ ᱜᱟᱭᱟᱱ ᱨᱮᱫᱚ ᱟᱹᱰᱤ ᱰᱷᱮᱨ ᱪᱚᱨᱤᱛ ᱵᱟᱝ ᱠᱚ ᱛᱟᱦᱮᱱᱟ᱾ ᱢᱤᱫ ᱠᱤᱛᱟᱹ ᱜᱟᱭᱟᱱ ᱨᱮᱫᱚ ᱢᱚᱬᱮ ᱛᱩᱨᱩᱭ ᱠᱷᱚᱱ ᱡᱟᱹᱥᱛᱤ ᱪᱚᱨᱤᱛ ᱫᱚ ᱵᱟᱝ ᱠᱚ ᱛᱟᱦᱮᱱᱟ᱾ ᱪᱚᱨᱤᱛ ᱨᱮᱫᱚ ᱠᱷᱟᱹᱞᱤ ᱱᱟᱭᱚᱠᱟᱜ ᱪᱚᱨᱤᱛ ᱨᱮᱱᱟᱜ ᱥᱚᱨᱮᱥ ᱛᱮᱫ ᱛᱟᱦᱮᱱᱟ ᱟᱨ ᱮᱴᱟᱜ ᱪᱚᱨᱤᱛ ᱠᱚᱫᱚ ᱩᱱᱤ ᱱᱟᱭᱚᱠᱟᱜ ᱜᱩᱱ ᱥᱚᱫᱚᱨ ᱛᱮᱫ ᱠᱚ ᱦᱟᱨᱟᱵᱩᱨᱩ ᱤᱫᱤ ᱦᱚᱪᱚᱭ ᱛᱟᱭᱟ᱾ ᱢᱤᱫ ᱠᱤᱛᱟᱹ ᱜᱟᱭᱟᱱ ᱨᱮᱫᱚ ᱯᱨᱚᱛᱤᱱᱟᱭᱚᱠ ᱥᱮ ᱥᱟᱭᱤᱰ ᱦᱤᱨᱳ ᱠᱚᱫᱚ ᱵᱟᱝ ᱠᱚ ᱛᱟᱦᱮᱱᱟ᱾ ᱱᱚᱰᱮ ᱫᱚ ᱱᱟᱭᱚᱠ ᱜᱮ ᱟᱡᱟᱜ ᱨᱟᱱᱟᱠᱟᱵ ᱟᱨ ᱥᱚᱦᱚᱭ ᱧᱩᱨᱩᱜ ᱨᱮᱱᱟᱜ ᱟᱸᱜᱤᱵᱷᱟᱨ ᱛᱟᱦᱮᱱ ᱛᱟᱭᱟ᱾ ᱢᱤᱫ ᱠᱤᱛᱟᱹ ᱜᱟᱭᱟᱱ ᱨᱮᱫᱚ ᱞᱟᱸᱫᱟ ᱦᱚᱪᱚᱭᱤᱡ ᱥᱮ ᱥᱚᱨᱮᱥᱤᱭᱟᱹ, ᱡᱟᱦᱟᱸᱭ ᱫᱚ ᱠᱚᱢᱮᱰᱤᱭᱟᱱᱥ ᱵᱚᱱ ᱢᱮᱛᱟᱭ ᱠᱟᱱᱟ, ᱚᱦᱚᱵᱚᱱ ᱩᱭᱦᱟᱹᱨ ᱫᱟᱲᱮ ᱟᱭᱟ᱾ ᱪᱮᱫᱟᱜ ᱥᱮ ᱱᱚᱣᱟ ᱜᱟᱭᱟᱱ ᱨᱮᱫᱚ ᱩᱱᱤᱭᱟᱜ ᱴᱷᱟᱶ ᱫᱚ ᱵᱟᱝ ᱛᱟᱦᱮᱱᱟ᱾ ᱞᱟᱸᱫᱟ ᱵᱷᱟᱵᱽ ᱟᱨ ᱨᱟᱹᱥᱠᱟᱹ ᱨᱮᱱᱟᱜ ᱨᱟᱥᱟ ᱫᱚ ᱱᱩᱠᱩ ᱪᱚᱨᱤᱛ ᱠᱚᱣᱟᱜ ᱜᱟᱯᱟᱞᱢᱟᱨᱟᱣ ᱥᱮ ᱰᱟᱭᱞᱚᱜᱽ ᱠᱷᱚᱱ ᱜᱮ ᱥᱮᱛᱮᱱ ᱦᱚᱪᱚ ᱜᱟᱱᱚᱜᱼᱟ᱾ ᱢᱤᱫ ᱠᱤᱛᱟᱹ ᱜᱟᱭᱟᱱ ᱨᱮᱱ ᱪᱚᱨᱤᱛ ᱠᱚᱫᱚ ᱥᱮ ᱢᱟᱹᱱᱢᱤ ᱞᱮᱠᱟᱛᱮ ᱡᱟᱡᱤᱨᱢᱟᱱ ᱟᱨ ᱚᱨᱥᱚᱝ ᱟᱱ ᱦᱩᱭ ᱞᱟᱹᱠᱛᱤ ᱠᱟᱱᱟ᱾ ᱱᱚᱣᱟ ᱪᱚᱨᱤᱛ ᱜᱮ ᱢᱤᱫᱴᱟᱝ ᱱᱚᱝᱠᱟᱱ ᱴᱩᱰᱟᱹᱜ ᱥᱮ ᱛᱟᱞᱢᱟ ᱠᱟᱱᱟ, ᱡᱟᱦᱟᱸ ᱫᱚ ᱟᱯᱲᱮ ᱵᱮᱲᱦᱟᱭ ᱛᱮ ᱵᱮᱲᱦᱟ ᱤᱫᱤᱜ ᱠᱟᱱᱟ᱾ ᱥᱟᱱᱟᱢ ᱧᱮᱧᱮᱞᱤᱭᱟᱹ ᱠᱚ ᱚᱱᱟᱛᱮ ᱜᱷᱚᱴᱱᱟ ᱨᱮᱱᱟᱜ ᱟᱬᱜᱚ ᱨᱟᱠᱟᱵ ᱨᱮᱱᱟᱜ ᱞᱟᱹᱠᱛᱤ ᱵᱟᱝ ᱦᱩᱭᱩᱜᱼᱟ᱾ ᱪᱚᱨᱤᱛ ᱨᱮᱱᱟᱜ ᱛᱮᱭᱟᱨ ᱨᱟᱱᱟᱠᱟᱵ ᱫᱚ ᱚᱱᱟ ᱨᱮᱱᱟᱜ ᱞᱟᱠᱪᱟᱨ ᱢᱚᱱᱮ ᱥᱮ ᱢᱤᱱᱤᱢᱟᱢ ᱟᱨᱦᱚᱸᱭ ᱦᱤᱥᱤᱫ ᱵᱟᱛᱟᱵᱚᱨᱚᱱ ᱞᱮᱠᱟᱛᱮ ᱦᱩᱭᱩᱜᱼᱟ᱾ ᱱᱚᱣᱟ ᱠᱚ ᱞᱟᱹᱜᱤᱫ ᱥᱟᱱᱟᱢ ᱞᱮᱠᱟᱱ ᱜᱩᱱ ᱛᱟᱦᱮᱱ ᱦᱚᱸ ᱞᱟᱹᱠᱛᱤ ᱵᱟᱹᱱᱩᱜᱼᱟ᱾ ᱩᱱᱤ ᱢᱟᱛᱷᱚᱱ ᱢᱤᱫ ᱥᱟᱫᱷᱟᱨᱚᱱ ᱱᱮᱦᱚᱲ ᱠᱟᱱᱟᱭ᱾ ᱩᱱᱤ ᱫᱚ ᱱᱮᱦᱚᱲ ᱞᱮᱠᱟᱜᱮ ᱥᱩᱠ-ᱫᱩᱠ ᱛᱟᱞᱟᱛᱮ ᱛᱟᱦᱮᱸ ᱠᱟᱛᱮ ᱡᱤᱭᱚᱱ ᱮ ᱠᱷᱟᱸᱰᱟᱣ ᱤᱫᱤᱭᱟᱭ᱾ ᱟᱹᱰᱤᱜᱟᱱ ᱢᱤᱫ ᱠᱤᱛᱟᱹ ᱜᱟᱭᱟᱱ ᱨᱮ ᱪᱚᱨᱤᱛ ᱨᱮᱱᱟᱜ ᱢᱚᱱᱮ ᱢᱟᱱᱚᱥᱤᱠ ᱥᱛᱷᱤᱛᱤ ᱫᱚ ᱨᱟᱯᱟᱪᱟᱜ ᱟᱱᱟᱜ ᱦᱩᱭᱩᱜᱼᱟ᱾ ᱚᱱᱟ ᱨᱟᱯᱟᱪᱟᱜ ᱨᱮ ᱪᱚᱨᱤᱛ ᱨᱮᱱᱟᱜ ᱫᱚ ᱧᱮᱧᱮᱞᱚᱢ ᱥᱮ ᱫᱨᱤᱥᱥᱚ ᱨᱮ ᱚᱱᱛᱚᱨ ᱨᱟᱯᱟᱪᱟᱜ ᱟᱨ ᱵᱟᱦᱮᱨ ᱨᱟᱯᱟᱪᱟᱜ ᱞᱮᱠᱟᱛᱮ ᱥᱚᱫᱚᱨᱚᱜᱼᱟ᱾ ᱱᱚᱜᱼᱚᱭ ᱱᱚᱝᱠᱟᱱ ᱪᱚᱨᱤᱛ ᱫᱚ ᱟᱹᱰᱤ ᱜᱮ ᱥᱟᱵᱷᱟᱵᱤᱠ ᱟᱨ ᱡᱤᱭᱟᱹᱲ ᱟᱱᱟᱜ ᱠᱟᱱᱟ᱾ ᱥᱟᱹᱨᱤ ᱨᱮᱫᱚ ᱱᱚᱣᱟ ᱠᱟᱱᱟ ᱡᱮ ᱢᱤᱫ ᱠᱤᱛᱟᱹ ᱜᱟᱭᱟᱱ ᱨᱮᱱ ᱪᱚᱨᱤᱛ ᱛᱟᱞᱟᱛᱮ ᱛᱮᱦᱮᱧ ᱥᱮ ᱱᱤᱛᱚᱜᱟᱜ ᱨᱟᱯᱟᱪᱟᱜ ᱟᱱ ᱢᱟᱹᱱᱢᱤ ᱡᱤᱭᱚᱱ ᱜᱮ ᱯᱩᱥᱴᱟᱹᱣ ᱥᱚᱫᱚᱨᱟᱭ᱾ ᱱᱚᱣᱟ ᱨᱮᱱᱟᱜ PDF file already Telegram channel ᱨᱮ ᱟᱯᱞᱳᱰ ᱢᱮᱱᱟᱜᱼᱟ, ᱚᱸᱰᱮ ᱪᱟᱞᱟᱣ ᱠᱟᱛᱮ ᱯᱮ ᱰᱟᱣᱩᱱᱞᱳᱰ ᱫᱟᱲᱮᱭᱟᱜᱼᱟ ᱟᱨ ᱞᱤᱝᱠ ᱫᱚ ᱰᱤᱥᱠᱨᱤᱯᱥᱚᱱ ᱨᱮ ᱮᱢ ᱢᱮᱱᱟᱜᱼᱟ᱾ ᱛᱮᱥᱟᱨᱟᱜ ᱦᱟᱹᱴᱤᱧ ᱫᱚ ᱦᱩᱭᱩᱜ ᱠᱟᱱᱟ ᱡᱮ ᱜᱟᱯᱟᱞᱢᱟᱨᱟᱣ ᱥᱮ ᱜᱟᱭᱞᱚᱢ᱾ ᱱᱚᱣᱟ ᱜᱟᱯᱟᱞᱢᱟᱨᱟᱣ ᱫᱚ ᱢᱤᱫ ᱠᱤᱛᱟᱹ ᱜᱟᱭᱟᱱ ᱨᱮᱱᱟᱜ ᱡᱤᱣᱤ ᱠᱟᱱᱟ᱾ ᱜᱟᱯᱟᱞᱢᱟᱨᱟᱣ ᱛᱟᱞᱟ ᱛᱮᱜᱮ ᱜᱩᱴᱟᱹ ᱠᱟᱛᱷᱟ ᱟᱨ ᱪᱚᱨᱤᱛ ᱨᱮᱱᱟᱜ ᱛᱮᱭᱟᱨ ᱦᱩᱭᱩᱜᱼᱟ᱾ ᱱᱟᱯᱟᱭ ᱢᱤᱫ ᱠᱤᱛᱟᱹ ᱜᱟᱭᱟᱱ ᱚᱱᱚᱞᱤᱭᱟᱹ ᱦᱚᱸ ᱡᱩᱫᱤ ᱜᱟᱯᱟᱞᱢᱟᱨᱟᱣ ᱚᱞ ᱨᱮ ᱵᱟᱭ ᱯᱟᱠᱚᱴ ᱞᱮᱱᱠᱷᱟᱱ ᱧᱮᱧᱮᱞ ᱦᱚᱲ ᱴᱷᱮᱱ ᱛᱟᱨᱟᱥ ᱫᱚ ᱵᱟᱭ ᱜᱤᱰᱤ ᱠᱮᱭᱟᱭ᱾ ᱚᱱᱟᱛᱮ ᱩᱱᱤᱭᱟᱜ ᱜᱟᱯᱟᱞᱢᱟᱨᱟᱣ ᱫᱚ ᱟᱥᱚᱠᱟᱭᱛᱮ ᱨᱟᱣᱟᱞ, ᱦᱩᱰᱤᱧ ᱢᱟᱪᱷᱟ, ᱪᱚᱢᱠᱚᱨᱚᱡ, ᱥᱮᱛᱮᱧᱟᱭ, ᱜᱟᱹᱦᱤᱨ ᱩᱭᱦᱟᱹᱨᱟᱱ ᱦᱩᱭᱩᱜ ᱞᱟᱹᱠᱛᱤ ᱠᱟᱱᱟ᱾ ᱢᱩᱪᱟᱹᱫ ᱯᱮᱨᱟ, ᱢᱤᱫ ᱠᱤᱛᱟᱹ ᱜᱟᱭᱟᱱ ᱨᱮᱱᱟᱜ ᱯᱟᱹᱱᱟᱹᱨᱥᱤ᱾ ᱢᱤᱫ ᱠᱤᱛᱟᱹ ᱜᱟᱭᱟᱱ ᱨᱮᱱᱟᱜ ᱯᱟᱹᱨᱥᱤ ᱫᱚ ᱚᱱᱚᱬᱦᱮ ᱨᱮᱱᱟᱜ ᱯᱟᱹᱨᱥᱤ ᱞᱮᱠᱟ ᱫᱚ ᱵᱟᱝ ᱦᱩᱭᱩᱜᱼᱟ᱾ ᱢᱤᱫ ᱠᱤᱛᱟᱹ ᱜᱟᱭᱟᱱ ᱨᱮᱱᱟᱜ ᱯᱟᱹᱨᱥᱤ ᱫᱚ ᱪᱚᱨᱤᱛ ᱠᱚᱣᱟᱜ ᱢᱚᱱ ᱯᱨᱚᱛᱤ ᱢᱚᱱᱳᱵᱷᱟᱵ ᱟᱨ ᱜᱩᱴᱟᱹ ᱠᱟᱛᱷᱟ ᱨᱮᱱᱟᱜ ᱯᱩᱨᱠᱤᱛ ᱞᱮᱠᱟ ᱛᱮᱜᱮ ᱦᱩᱭᱩᱜ ᱵᱷᱟᱹᱜᱤᱭᱟ᱾ ᱟᱹᱭᱟᱹᱛ ᱨᱮᱱᱟᱜ ᱥᱤᱨᱡᱚᱱ ᱨᱮ ᱟᱨᱴᱤᱯᱷᱤᱥᱤᱭᱟᱞ ᱥᱮ ᱠᱩᱛᱢᱚᱛᱟ ᱟᱨ ᱟᱵᱷᱨᱟᱱ ᱛᱮ ᱥᱟᱡᱟᱣ ᱟᱱᱟᱜ ᱫᱚ ᱞᱟᱹᱠᱛᱤ ᱵᱟᱭ ᱛᱟᱦᱮᱱᱟᱭ᱾ ᱢᱤᱫ ᱠᱤᱛᱟᱹ ᱜᱟᱭᱟᱱ ᱚᱼᱚᱞᱤᱡ ᱫᱚ ᱠᱟᱛᱷᱟ ᱵᱮᱣᱦᱟᱨ ᱨᱮ, ᱟᱹᱲᱟᱹ ᱵᱮᱣᱦᱟᱨ ᱨᱮ ᱨᱤᱞᱟᱹᱢᱟᱞᱟ ᱦᱩᱭᱩᱜ ᱞᱟᱹᱠᱛᱤ ᱠᱟᱱᱟ᱾ ᱱᱚᱰᱮ ᱜᱮ ᱱᱚᱣᱟ ᱨᱮᱱᱟᱜ ᱛᱮᱞᱟ ᱫᱚ ᱢᱩᱪᱟᱹᱫ ᱮᱱᱟ᱾ ᱱᱚᱝᱠᱟ ᱜᱮ ᱥᱟᱱᱛᱟᱲᱤ MA, BA ᱨᱮᱱᱟᱜ ᱠᱩᱠᱞᱤ ᱠᱚ ᱨᱮᱱᱟᱜ ᱛᱮᱞᱟ ᱧᱟᱢ ᱞᱟᱹᱜᱤᱫ ᱪᱮᱱᱮᱞ ᱯᱮ ᱥᱟᱵᱥᱠᱨᱟᱭᱤᱵᱟ ᱟᱨ ᱴᱮᱞᱤᱜᱨᱟᱢ ᱨᱮᱯᱮ ᱯᱷᱚᱞᱳᱭᱟ, ᱚᱸᱰᱮ PDF file ᱯᱮ ᱧᱟᱢᱟ᱾